ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱯᱟᱯᱟ ᱠᱤ ᱯᱚᱨᱤ ᱵᱤᱥᱚᱭ ᱛᱤᱧ ᱞᱟᱹᱭ ᱟᱯᱮ ᱛᱟᱵᱚᱱᱟ᱾ ᱯᱟᱯᱟ ᱠᱤ ᱯᱚᱨᱤ ᱢᱮᱱᱫᱚ ᱟᱞᱚᱯᱮ ᱵᱩᱡᱷᱟᱹᱣ ᱛᱟᱵᱚᱱᱟ ᱩᱱᱤ ᱵᱷᱚᱫᱨᱚ ᱪᱷᱟᱯᱨᱤ᱾ ᱪᱮᱫᱟᱜ ᱥᱮ ᱡᱟᱦᱟᱸᱭ ᱜᱮ ᱟᱵᱚ ᱱᱤᱛᱚᱜ ᱟᱵᱚᱣᱟᱜ ᱠᱚᱢᱤᱭᱩᱱᱤᱴᱤ ᱨᱮ, ᱟᱵᱚᱣᱟᱜ ᱥᱳᱥᱟᱭᱴᱤ ᱨᱮ ᱯᱟᱯᱟ ᱠᱤ ᱯᱚᱨᱤ ᱢᱮᱱᱫᱚ ᱵᱷᱚᱫᱨᱚ ᱪᱷᱟᱯᱨᱤ ᱠᱚ ᱵᱩᱡᱷᱟᱹᱜ ᱠᱟᱱᱟ, ᱩᱱᱤ ᱦᱟᱸᱜ ᱮ ᱵᱷᱟᱭᱨᱟᱞ ᱧᱚᱜ ᱟᱠᱟᱱᱟᱭ ᱥᱮ᱾ ᱯᱟᱯᱟ ᱠᱤ ᱯᱚᱨᱤ ᱫᱚ ᱡᱷᱚᱛᱚ ᱠᱩᱲᱤ ᱜᱤᱫᱽᱨᱟᱹ ᱡᱟᱦᱟᱸ ᱛᱤᱱᱟᱹᱜ ᱜᱮ ᱦᱟᱸᱜ ᱢᱮᱱᱟᱜ ᱠᱚᱣᱟ ᱟᱵᱚ ᱥᱳᱥᱟᱭᱴᱤ ᱨᱮ, ᱵᱟᱠᱷᱟᱡ ᱫᱩᱱᱤᱭᱟᱹ ᱡᱟᱠ ᱨᱮ, ᱡᱷᱚᱛᱚ ᱠᱩᱲᱤ ᱜᱤᱫᱽᱨᱟᱹ ᱜᱮ ᱦᱟᱸᱜ ᱯᱟᱯᱟ ᱠᱤ ᱯᱚᱨᱤ ᱠᱟᱱᱟ ᱠᱚ᱾ ᱪᱮᱫᱟᱜ ᱥᱮ ᱟᱯᱟᱛᱟᱜ ᱫᱩᱞᱟᱹᱲ ᱡᱩᱫᱤ ᱵᱟᱝ ᱛᱟᱦᱮᱱᱟ, ᱩᱱᱤ ᱢᱟ ᱦᱟᱸᱜ ᱜᱤᱫᱽᱨᱟᱹ ᱨᱮᱜᱮ ᱜᱩᱡᱩᱜᱼᱟᱭ, ᱜᱤᱫᱽᱨᱟᱹ ᱨᱮᱠᱚ ᱜᱚᱡ ᱜᱤᱰᱤᱭᱮᱭᱟ᱾ ᱚᱱᱟ ᱠᱷᱟᱹᱛᱤᱨ ᱟᱯᱟᱛᱟᱜ ᱫᱩᱞᱟᱹᱲ ᱫᱚ ᱦᱟᱸᱜ ᱢᱮᱱᱟᱜ ᱠᱟᱜ ᱜᱮᱭᱟ᱾ ᱚᱱᱟ ᱠᱷᱟᱹᱛᱤᱨ ᱩᱱᱠᱩ ᱠᱚ ᱦᱟᱨᱟ ᱵᱩᱨᱩ ᱟᱠᱟᱱᱟ ᱠᱚ, ᱡᱩᱣᱟᱹᱱ ᱟᱠᱟᱱᱟ ᱠᱚ, ᱢᱟᱨᱟᱝ ᱟᱠᱟᱱᱟ ᱠᱚ, ᱡᱟᱦᱟᱱᱟᱜ ᱠᱚᱜᱮ ᱦᱟᱸᱜ ᱠᱚ ᱠᱟᱹᱢᱤ ᱵᱟᱲᱟ ᱠᱟᱜᱼᱟ, ᱧᱩᱛᱩᱢ ᱠᱚᱠᱚ ᱟᱨᱡᱟᱣ ᱠᱟᱜᱼᱟ᱾ ᱢᱮᱱᱫᱚ ᱡᱷᱚᱛᱚ ᱜᱮ ᱦᱟᱸᱜ ᱯᱟᱯᱟ ᱠᱤ ᱯᱚᱨᱤ ᱠᱟᱱᱟ ᱠᱚ᱾ ᱛᱚ ᱠᱷᱟᱹᱞᱤ ᱵᱷᱚᱫᱨᱚ ᱪᱷᱟᱯᱨᱤ ᱠᱟᱛᱷᱟ ᱫᱚ ᱦᱟᱸᱜ ᱵᱟᱹᱧ ᱞᱟᱹᱭᱟ᱾ ᱛᱚ ᱚᱱᱠᱟᱱ ᱯᱟᱯᱟ ᱠᱤ ᱯᱚᱨᱤᱭᱟᱜ ᱢᱤᱫᱴᱟᱝ ᱦᱩᱰᱤᱧ ᱦᱩᱰᱤᱧ ᱵᱷᱩᱞ ᱠᱷᱟᱹᱛᱤᱨ, ᱦᱩᱰᱤᱧ ᱦᱩᱰᱤᱧ ᱵᱷᱩᱞ ᱜᱮᱵᱚᱱ ᱞᱟᱹᱭᱟ, ᱢᱟᱱᱮ 20-30 ᱞᱟᱠᱷ ᱡᱤᱱᱤᱥ ᱯᱩᱨᱟᱹ ᱱᱚᱥᱴᱚ ᱩᱛᱟᱹᱨ ᱟᱠᱟᱱᱟ, ᱯᱩᱨᱟᱹ ᱵᱮᱠᱟᱨ ᱩᱛᱟᱹᱨ ᱮᱱᱟ, ᱦᱩᱰᱤᱧ ᱦᱩᱰᱤᱧ ᱵᱷᱩᱞ᱾ ᱛᱚ ᱜᱷᱚᱴᱚᱱᱟ ᱫᱚ ᱪᱮᱫ ᱪᱤᱠᱟᱹ ᱟᱠᱟᱱᱟ? ᱛᱚ ᱢᱤᱫᱴᱮᱱ ᱜᱟᱹᱰᱤ ᱟᱹᱜᱩ ᱠᱚ ᱪᱟᱞᱟᱣ ᱞᱮᱱᱟ, ᱛᱷᱟᱨ ᱜᱟᱹᱰᱤ᱾ ᱛᱷᱟᱨ ᱜᱟᱹᱰᱤ ᱢᱟᱵᱚᱱ ᱵᱟᱲᱟᱭ ᱜᱮᱭᱟ, ᱢᱟᱱᱮ ᱟᱹᱰᱤ ᱥᱴᱟᱭᱞᱤᱥ ᱧᱚᱜ ᱧᱮᱞᱚᱜᱼᱟ, 4x4, ᱢᱟᱱᱮ ᱪᱮᱫ ᱤᱧ ᱞᱟᱹᱭᱟ, ᱤᱱᱟᱹ ᱢᱟᱲᱟᱝ ᱨᱮ ᱡᱟᱦᱟᱸ ᱛᱤᱱᱟᱹᱜ ᱜᱮ ᱜᱟᱹᱰᱤ ᱦᱮᱡ ᱞᱮᱱᱟ, ᱚᱱᱟ ᱠᱚᱨᱮ ᱠᱷᱚᱱ ᱱᱟᱥᱮᱱᱟᱜ ᱵᱷᱮᱜᱟᱨ ᱧᱚᱜ ᱱᱚᱣᱟ ᱧᱮᱞ ᱮᱱᱟ᱾ ᱚᱱᱟ ᱠᱷᱟᱹᱛᱤᱨ ᱚᱱᱟ ᱠᱟᱹᱴᱤᱡ ᱡᱟᱹᱥᱛᱤ ᱧᱩᱛᱩᱢᱮ ᱟᱨᱡᱟᱣ ᱠᱮᱜᱼᱟᱭ ᱩᱱᱤ ᱜᱟᱹᱰᱤ᱾ ᱱᱚᱣᱟ ᱥᱳᱥᱟᱭᱴᱤ ᱨᱮ ᱡᱟᱦᱟᱸᱭ ᱜᱮ ᱡᱩᱫᱤ ᱱᱟᱥᱮᱱᱟᱜ ᱵᱷᱮᱜᱟᱨ ᱧᱚᱜ ᱮ ᱠᱟᱹᱢᱤᱭᱮᱜᱼᱟᱭ, ᱩᱱᱤ ᱜᱮ ᱦᱚᱲ ᱠᱚ ᱴᱷᱤᱠᱟᱹᱭ ᱠᱟᱱᱟ᱾ ᱡᱟᱦᱟᱸᱭ ᱦᱚᱸ, ᱡᱟᱦᱟᱸ ᱞᱮᱠᱟ ᱟᱵᱚ ᱡᱩᱫᱤ ᱯᱟᱯᱟ ᱠᱤ ᱯᱚᱨᱤ ᱵᱷᱚᱫᱨᱚ ᱪᱟᱯᱨᱤ ᱠᱟᱛᱷᱟ ᱵᱚᱱ ᱞᱟᱹᱭᱟ, ᱩᱱᱤ ᱦᱚᱸ ᱚᱱᱠᱟ ᱜᱮ ᱠᱟᱹᱴᱤᱡ ᱵᱷᱮᱜᱟᱨ ᱧᱚᱜ ᱮ ᱠᱟᱹᱢᱤ ᱠᱮᱜᱼᱟᱭ, ᱩᱱᱤ ᱠᱚ ᱴᱷᱤᱠᱟᱹ ᱠᱮᱫᱮᱭᱟ᱾ ᱚᱱᱠᱟ ᱜᱮ ᱡᱟᱦᱟᱸᱭ ᱜᱮ ᱱᱟᱥᱮᱱᱟᱜ ᱵᱷᱮᱜᱟᱨ ᱧᱚᱜ ᱮ ᱠᱟᱹᱢᱤᱭᱮᱜᱼᱟᱭ, ᱩᱱᱤ ᱠᱚ ᱴᱷᱤᱠᱟᱹᱭ ᱠᱟᱱᱟ᱾ ᱛᱚ ᱚᱱᱠᱟ ᱜᱮ ᱛᱷᱟᱨ ᱜᱟᱹᱰᱤ ᱡᱚᱠᱷᱚᱱ ᱦᱮᱡ ᱮᱱᱟ, ᱵᱷᱮᱜᱟᱨ ᱢᱚᱰᱮᱞ ᱛᱮ, ᱵᱷᱮᱜᱟᱨ ᱥᱴᱟᱭᱞᱤᱥ ᱛᱮ ᱦᱮᱡ ᱮᱱᱟ, ᱯᱩᱨᱟᱹ ᱠᱚ ᱴᱷᱤᱠᱟᱹ ᱠᱮᱜᱼᱟ᱾ ᱟᱫᱚ ᱚᱱᱠᱟ ᱜᱮ ᱢᱤᱫᱴᱟᱝ ᱯᱟᱯᱟ ᱠᱤ ᱯᱚᱨᱤ ᱪᱮᱫ ᱮ ᱪᱤᱠᱟᱹ ᱠᱟᱜᱼᱟᱭ, ᱟᱫᱚ ᱜᱟᱹᱰᱤ ᱟᱹᱜᱩ ᱡᱚᱠᱷᱚᱱ ᱠᱚ ᱪᱟᱞᱟᱣᱮᱱᱟ, ᱟᱫᱚ ᱦᱟᱸᱜ ᱩᱱᱤ ᱯᱟᱯᱟ ᱠᱤ ᱯᱚᱨᱤ ᱠᱚ ᱪᱟᱹᱞᱩ ᱦᱚᱪᱚᱭᱮ ᱠᱟᱱᱟ, ᱢᱟᱱᱮ ᱦᱟᱸᱜ ᱢᱮᱱᱫᱚ ᱢᱤᱫᱴᱟᱝ ᱠᱩᱲᱤ ᱦᱮᱡ ᱪᱟᱹᱞᱩ ᱦᱚᱪᱚᱭᱮ ᱠᱟᱱᱟ ᱠᱚ, ᱢᱟ ᱪᱟᱹᱞᱩᱭ ᱢᱮ᱾ ᱚᱱᱟ ᱦᱚᱸ ᱦᱟᱱᱟ ᱞᱟᱛᱟᱨ ᱯᱷᱞᱳᱨ ᱨᱮᱫᱚ ᱵᱟᱝᱟ, ᱪᱮᱛᱟᱱ ᱯᱷᱞᱳᱨ ᱨᱮ᱾ ᱟᱨ ᱯᱩᱭᱞᱩ ᱡᱚᱠᱷᱚᱱ ᱜᱟᱹᱰᱤ ᱠᱚ ᱟᱹᱜᱩᱭᱟ, ᱵᱤᱥᱥᱟᱥ ᱢᱤᱫᱴᱟᱝ ᱢᱮᱱᱟᱜ ᱠᱟᱜᱼᱟ, ᱯᱩᱭᱞᱩ ᱫᱚ ᱪᱟᱠᱟ ᱨᱮ ᱟᱵᱚ ᱡᱚ ᱞᱤᱢᱵᱩ ᱵᱚᱱ ᱢᱮᱛᱟᱜ ᱠᱟᱱ ᱫᱚ, ᱞᱤᱢᱵᱩ ᱯᱚᱪᱚᱨ ᱠᱟᱛᱮ ᱫᱟᱠᱟ ᱥᱟᱞᱟᱜ ᱠᱚᱵᱚᱱ ᱡᱚᱢᱮᱜᱼᱟ, ᱥᱚᱨᱵᱚᱛ ᱥᱟᱞᱟᱜ ᱵᱚᱱ ᱧᱩᱭᱮᱜᱼᱟ, ᱚᱱᱟ ᱞᱤᱢᱵᱩ ᱢᱟᱲᱟᱝ ᱛᱮᱱ ᱦᱩᱭᱩᱜᱼᱟ᱾ ᱛᱮᱱ ᱞᱮᱠᱷᱟᱱ ᱫᱚ ᱩᱱᱤ ᱫᱚ ᱦᱟᱸᱜ ᱟᱹᱰᱤ ᱥᱩᱵᱷᱚ ᱢᱮᱱᱛᱮ ᱠᱚ ᱵᱷᱟᱹᱵᱤᱭᱟ, ᱵᱟᱝᱟ ᱱᱚᱣᱟ ᱪᱟᱠᱟ ᱞᱤᱢᱵᱩᱭ ᱛᱮᱱ ᱪᱟᱯᱲᱟ ᱠᱟᱜᱼᱟᱭ, ᱟᱹᱰᱤ ᱥᱩᱵᱷᱚ᱾ ᱡᱟᱦᱟᱸ ᱨᱮᱜᱮ ᱡᱟᱦᱟᱸ ᱛᱤᱥ ᱜᱟᱹᱰᱤ ᱠᱚᱠᱚ ᱵᱚᱸᱜᱟᱭᱤᱧ ᱧᱮᱞ ᱠᱟᱜ ᱠᱚᱣᱟ ᱢᱚᱱᱫᱤᱨ ᱠᱚᱨᱮ, ᱞᱤᱢᱵᱩ ᱠᱚ ᱛᱮᱱ ᱪᱟᱯᱲᱟ ᱦᱚᱪᱚ ᱠᱚᱣᱟ᱾ ᱢᱟᱱᱮ ᱪᱮᱫ ᱠᱷᱟᱹᱛᱤᱨ ᱠᱚ ᱛᱮᱱ ᱪᱟᱯᱲᱟ ᱦᱚᱪᱚ ᱠᱚᱣᱟ, ᱟᱠᱚ ᱜᱮᱠᱚ ᱵᱟᱲᱟᱭᱟ, ᱤᱧ ᱫᱚ ᱦᱟᱸᱜ ᱵᱟᱹᱧ ᱵᱟᱲᱟᱭᱟ ᱱᱚᱣᱟ ᱯᱟᱹᱪᱷᱞᱟᱹ ᱨᱮᱱᱟᱜ ᱠᱟᱨᱚᱱ ᱫᱚ᱾ ᱟᱫᱚ ᱟᱹᱰᱤ ᱥᱩᱵᱷᱚ ᱠᱚ ᱢᱮᱱᱟ᱾ ᱡᱟᱦᱟᱸ ᱛᱤᱱᱟᱹᱜ ᱜᱮ ᱮᱠᱥᱤᱰᱮᱱᱴ ᱠᱚ ᱦᱩᱭᱩᱜ ᱠᱟᱱᱟ ᱱᱚᱣᱟ ᱫᱷᱟᱹᱨᱛᱤ ᱯᱩᱨᱤ ᱨᱮ, ᱩᱱᱠᱩ ᱦᱚᱸ ᱞᱤᱢᱵᱩ ᱫᱚᱠᱚ ᱛᱮᱱ ᱪᱟᱯᱲᱟᱭ ᱜᱮᱭᱟ᱾ ᱞᱤᱢᱵᱩ ᱛᱮᱱ ᱪᱟᱯᱲᱟ ᱛᱩᱞᱩᱡ ᱦᱚᱸᱠᱚ ᱮᱠᱥᱤᱰᱮᱱᱴᱚᱜ ᱠᱟᱱᱟ᱾ ᱚᱱᱮ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱹᱥᱛᱤ ᱴᱨᱟᱡᱮᱰᱤ ᱫᱚ ᱚᱸᱰᱮ ᱠᱟᱱᱟ᱾ ᱢᱟᱱᱮ ᱪᱤᱠᱟᱹᱛᱮ ᱡᱚᱛᱚᱱᱟᱜ ᱜᱮᱠᱚ ᱵᱚᱸᱜᱟ ᱵᱩᱨᱩᱭᱮᱫᱼᱟ, ᱡᱚᱛᱚᱱᱟᱜ ᱫᱷᱮᱭᱟᱱᱮᱫᱼᱟ ᱠᱚ, ᱴᱟᱠᱟ ᱯᱚᱭᱥᱟ ᱠᱚ ᱠᱷᱚᱨᱪᱚᱭᱮᱫᱼᱟ, ᱢᱟᱱᱮ ᱥᱩᱨ ᱥᱩᱯᱩᱨ ᱟᱨ ᱵᱟᱝ ᱚᱲᱟᱜ ᱦᱚᱲ ᱠᱚᱦᱚᱸ ᱵᱷᱳᱜᱽ ᱨᱟᱜᱽ ᱠᱚᱠᱚ ᱮᱢᱟ ᱠᱚ ᱠᱟᱱ ᱜᱮᱭᱟ, ᱮᱱᱛᱮ ᱨᱮᱦᱚᱸ ᱞᱤᱢᱵᱩ ᱠᱚ ᱛᱮᱱ ᱪᱟᱯᱲᱟ ᱠᱟᱛᱮᱫ, ᱵᱟᱦᱟ ᱢᱟᱞᱟ ᱠᱚ ᱟᱨᱟᱣ ᱟᱛᱮᱫ ᱦᱚᱸ ᱚᱱᱟ ᱜᱟᱹᱰᱤ ᱮᱠᱥᱤᱰᱮᱱᱴᱚᱜ ᱠᱟᱱ ᱜᱮᱭᱟ᱾ ᱛᱚᱵᱮ ᱫᱚ ᱞᱤᱢᱵᱩ ᱛᱮᱱ ᱪᱟᱯᱲᱟ ᱩᱱᱟᱹᱜ ᱤᱢᱯᱚᱨᱴᱮᱱᱴ ᱜᱮᱭᱟ, ᱢᱟᱱᱮ ᱟᱹᱰᱤ ᱦᱟᱦᱟᱲᱟ ᱵᱩᱡᱷᱟᱹᱜᱼᱟ᱾ ᱟᱫᱚ ᱡᱟᱦᱟᱸ ᱜᱚᱫ ᱟᱠᱟᱱ ᱜᱮ, ᱚᱱᱟ ᱟᱠᱚᱣᱟᱜ ᱯᱟᱹᱛᱭᱟᱹᱣ ᱢᱮᱱᱟᱜ ᱟᱠᱟᱫᱼᱟ᱾ ᱤᱧ ᱢᱟ ᱵᱟᱹᱧ ᱛᱮᱱ ᱪᱟᱯᱲᱟ ᱵᱟᱲᱟ ᱠᱟᱜᱼᱟ, ᱚᱱᱟ ᱠᱷᱟᱹᱛᱤᱨ ᱤᱧ ᱚᱱᱟ ᱪᱮᱛᱟᱱ ᱨᱮ ᱩᱱᱟᱹᱜ ᱯᱟᱹᱛᱭᱟᱹᱣ ᱵᱟᱹᱱᱩᱜ ᱠᱟᱜᱼᱟ᱾ ᱟᱫᱚ ᱡᱟᱦᱟᱸ ᱛᱤᱥ ᱡᱩᱫᱤ ᱫᱷᱳᱠᱟ ᱠᱚᱛᱮ ᱡᱟᱦᱟᱸ ᱛᱤᱥ ᱤᱧ ᱮᱴᱠᱮᱴᱚᱬᱮᱜᱼᱟ, ᱤᱧ ᱫᱚ ᱞᱤᱢᱵᱩ ᱫᱚ ᱵᱟᱹᱧ ᱫᱳᱥᱮᱭᱟ, ᱞᱤᱢᱵᱩ ᱵᱟᱹᱧ ᱛᱮᱱ ᱪᱟᱯᱲᱟ ᱞᱮᱫ ᱠᱷᱟᱹᱛᱤᱨ ᱤᱧ ᱫᱷᱳᱠᱟᱭᱮᱱᱟ, ᱵᱟᱝᱟ᱾ ᱦᱩᱭ ᱫᱟᱲᱮᱭᱟᱜᱼᱟ ᱴᱮᱠᱱᱤᱠᱟᱞ ᱯᱷᱚᱞᱴ, ᱦᱩᱭ ᱫᱟᱲᱮᱭᱟᱜᱼᱟ ᱤᱧᱟᱹᱜ ᱰᱨᱟᱭᱵᱷᱤᱝ ᱢᱤᱥᱴᱮᱠ, ᱡᱟᱦᱟᱱᱟᱜ ᱜᱮ ᱢᱤᱫᱴᱮᱱ᱾ ᱟᱫᱚ ᱚᱱᱠᱟᱜᱮ ᱚᱱᱟ ᱪᱮᱛᱟᱱ ᱯᱷᱞᱳᱨ ᱨᱮ ᱞᱤᱢᱵᱩ ᱠᱚ ᱛᱮᱱ ᱪᱟᱯᱲᱟᱭ ᱠᱟᱱᱟ᱾ ᱟᱫᱚ ᱦᱟᱸᱜ ᱛᱷᱟᱨ ᱜᱟᱹᱰᱤ, ᱱᱟᱣᱟ ᱜᱟᱹᱰᱤ, ᱟᱫᱚ ᱛᱤᱱᱟᱹᱜ ᱰᱨᱟᱭᱵᱷᱤᱝ ᱮᱠᱥᱯᱤᱨᱤᱭᱮᱱᱥ ᱛᱟᱦᱮᱸ ᱠᱟᱱ ᱛᱟᱭᱟ ᱩᱱᱤ ᱯᱟᱯᱟ ᱠᱤ ᱯᱚᱨᱤ ᱨᱮᱭᱟᱜ, ᱚᱱᱟ ᱫᱚ ᱦᱟᱸᱜ ᱚᱠᱚᱭ ᱦᱚᱸ ᱵᱟᱝ ᱠᱚ ᱵᱟᱲᱟᱭᱟ᱾ ᱟᱫᱚ ᱫᱮᱡ ᱮᱱᱟᱭ, ᱞᱤᱢᱵᱩ ᱛᱮᱱ ᱪᱟᱯᱲᱟ ᱠᱚ ᱢᱮᱛᱟ ᱫᱮᱭᱟ ᱡᱚᱠᱷᱚᱱ, ᱵᱟᱥ, ᱤᱱᱟᱹ ᱯᱚᱨᱮ ᱢᱟ ᱮᱠᱥᱮᱞᱮᱴᱟᱨ ᱮ ᱫᱟᱵᱟᱣ ᱠᱮᱜᱼᱟᱭ᱾ ᱫᱟᱵᱟᱣ ᱛᱟᱭᱚᱢ ᱢᱟᱱᱮ ᱥᱟᱢᱱᱟ ᱯᱟᱥᱴᱟ ᱨᱮᱫᱚ ᱚᱸᱰᱮ ᱫᱚ ᱠᱟᱪᱚ ᱛᱟᱦᱮᱸ ᱠᱟᱱᱟ, ᱢᱟᱱᱮ ᱪᱮᱛᱟᱱ ᱯᱷᱞᱳᱨ ᱢᱟ ᱡᱟᱹᱥᱛᱤ ᱠᱟᱪᱚ ᱛᱮᱠᱚ ᱜᱷᱮᱨᱟᱣ ᱠᱟᱜᱼᱟ᱾ ᱚᱱᱟ ᱠᱟᱪᱚ ᱠᱚ ᱫᱷᱚᱠᱟ ᱨᱟᱹᱯᱩᱫ ᱠᱟᱛᱮ ᱯᱩᱨᱟᱹ ᱞᱟᱛᱟᱨ ᱨᱮ ᱧᱩᱨ ᱮᱱᱟ, ᱯᱟᱞᱴᱤᱭᱮᱱᱟ᱾ ᱚᱱᱟ ᱯᱷᱳᱴᱳ ᱠᱚᱧ ᱧᱮᱞ ᱦᱚᱪᱚ ᱫᱟᱲᱮᱭᱟᱯᱮ ᱛᱟᱵᱚᱱᱟ, ᱯᱟᱞᱴᱤ ᱟᱠᱟᱱᱟ ᱚᱠᱟ ᱞᱮᱠᱟ, ᱧᱮᱞ ᱛᱟᱵᱚᱱ ᱯᱮ᱾ ᱢᱟᱱᱮ ᱟᱹᱰᱤ ᱦᱟᱦᱟᱲᱟ ᱵᱩᱡᱷᱟᱹᱣ ᱮᱱᱟ᱾ ᱵᱷᱟᱜᱽᱭᱚ ᱵᱮᱥ ᱩᱱᱤ ᱠᱩᱲᱤᱴᱟ ᱵᱟᱭ ᱪᱤᱠᱟᱹ ᱞᱮᱱᱟ, ᱨᱟᱠᱟᱵ ᱠᱮᱫᱮᱭᱟ ᱠᱚ ᱟᱨ ᱵᱟᱝ ᱜᱚᱦᱚᱲ ᱩᱰᱩᱠ ᱠᱮᱫᱮᱭᱟ ᱠᱚ ᱵᱮᱥ ᱛᱮᱜᱮ, ᱢᱟᱱᱮ ᱵᱟᱭ ᱠᱷᱮᱛᱤ ᱞᱮᱱᱟ᱾ ᱢᱮᱱᱠᱷᱟᱱ ᱜᱟᱹᱰᱤ ᱢᱟ ᱠᱷᱮᱛᱤᱭᱮᱱᱟ ᱥᱮ, 20-30 ᱞᱟᱠᱷ ᱨᱮᱱᱟᱜ ᱜᱟᱹᱰᱤ ᱠᱷᱮᱛᱤᱭᱮᱱᱟ, ᱛᱷᱟᱨ ᱜᱟᱹᱰᱤ᱾ ᱢᱟᱱᱮ ᱛᱷᱟᱨ ᱜᱟᱹᱰᱤ, ᱪᱮᱫ ᱤᱧ ᱞᱟᱹᱭᱟ, ᱱᱤᱭᱩ ᱰᱤᱡᱟᱭᱤᱱ ᱜᱟᱹᱰᱤ ᱢᱤᱫᱴᱟᱝ ᱠᱷᱮᱛᱤᱭᱮᱱᱟ, ᱚᱱᱟ ᱱᱤᱛᱚᱜ ᱢᱤᱫᱴᱟᱝ ᱢᱟ ᱞᱚᱥ ᱠᱟᱱ ᱜᱮᱭᱟ, ᱡᱟᱦᱟᱸ ᱥᱮᱱ ᱛᱮᱜᱮ ᱞᱚᱥ ᱟᱠᱟᱱᱟ᱾ ᱢᱟᱱᱮ ᱤᱱᱥᱩᱨᱮᱱᱥ ᱯᱚᱭᱥᱟᱢ ᱮᱢ ᱠᱟᱜ ᱜᱮᱭᱟ, ᱤᱱᱥᱩᱨᱮᱱᱥ ᱵᱟᱞᱟ ᱦᱮᱡ ᱠᱟᱛᱮ ᱦᱟᱸᱜ ᱚᱱᱟ ᱫᱚᱠᱚ ᱠᱞᱮᱢ ᱜᱮᱭᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱤᱱᱥᱩᱨᱮᱱᱥ ᱵᱟᱞᱟᱭ ᱠᱞᱮᱢᱟᱭ ᱢᱮᱱᱛᱮ ᱟᱢ ᱫᱚ ᱫᱤᱱ ᱜᱮᱢ ᱨᱟᱹᱯᱩᱫᱟ ᱥᱮ ᱪᱮᱫ? ᱚᱱᱠᱟ ᱢᱟ ᱵᱟᱝᱟ ᱥᱮ᱾ ᱟᱫᱚ ᱯᱩᱨᱟᱹ ᱯᱩᱭᱞᱩ ᱛᱟᱨᱟ ᱨᱮᱜᱮ ᱨᱟᱹᱯᱩᱫ ᱠᱮᱜᱼᱟ᱾ ᱟᱫᱚ ᱟᱹᱰᱤ ᱜᱟᱱ ᱥᱤᱠᱷᱱᱟᱹᱛ ᱚᱸᱰᱮ ᱠᱷᱚᱡ ᱧᱟᱢ ᱮᱱᱟ᱾ ᱤᱧᱤᱧ ᱧᱟᱢ ᱠᱮᱜᱼᱟ, ᱚᱱᱟ ᱥᱟᱞᱟᱜ ᱛᱮ ᱚᱱᱟ ᱤᱧ ᱚᱠᱟ ᱥᱤᱠᱷᱱᱟᱹᱛ ᱤᱧ ᱧᱟᱢ ᱠᱮᱜᱼᱟ, ᱚᱱᱟᱜᱮ ᱫᱤᱥᱚᱢ ᱦᱚᱲ ᱛᱟᱞᱟᱨᱮ ᱚᱱᱟ ᱠᱟᱛᱷᱟᱧ ᱞᱟᱹᱭ ᱥᱚᱫᱚᱨᱟ᱾ ᱟᱨ ᱡᱚᱛᱚ ᱦᱚᱲ ᱜᱮ ᱴᱷᱤᱠᱟᱹᱭ ᱛᱟᱵᱚᱱ ᱯᱮ, ᱠᱷᱟᱹᱞᱤ ᱯᱟᱯᱟ ᱠᱤ ᱯᱚᱨᱤ ᱢᱮᱱᱛᱮ ᱫᱚ ᱵᱟᱝᱟ, ᱯᱟᱯᱟ ᱨᱤᱱ ᱯᱚᱨᱤ ᱵᱚᱫᱚᱞ ᱛᱮ ᱮᱴᱟᱜ ᱠᱚ ᱦᱚᱸ, ᱢᱟᱱᱮ ᱡᱟᱦᱟᱸ ᱛᱤᱱᱟᱹᱜ ᱜᱮ ᱠᱚᱲᱟ ᱦᱚᱸ ᱢᱮᱱᱟᱜ ᱠᱚ ᱛᱟᱵᱚᱱᱟ, ᱩᱱᱠᱩ ᱦᱚᱸ ᱱᱚᱣᱟ ᱵᱷᱤᱰᱤᱭᱳ ᱧᱮᱞ ᱠᱟᱛᱮ ᱥᱤᱠᱷᱱᱟᱹᱛ ᱧᱟᱢ ᱨᱮᱱᱟᱜ ᱠᱟᱛᱷᱟ᱾ ᱠᱟᱨᱚᱱ ᱦᱩᱭᱩᱜ ᱠᱟᱱᱟ, ᱡᱟᱦᱟᱸᱭ ᱜᱮ ᱡᱩᱫᱤ ᱱᱟᱣᱟ ᱡᱤᱱᱤᱥ ᱵᱚᱱ ᱟᱹᱜᱩᱭᱮᱫᱼᱟ, ᱛᱚ ᱩᱱᱤ ᱡᱩᱫᱤ ᱰᱨᱟᱭᱵᱷᱤᱝ ᱵᱚᱱ ᱮᱢᱟᱭ ᱠᱟᱱᱟ, ᱛᱚᱵᱮ ᱫᱚ ᱩᱱᱤᱭᱟᱜ ᱛᱤᱱᱟᱹᱜ ᱮᱠᱥᱯᱤᱨᱤᱭᱮᱱᱥ ᱦᱮᱱᱟᱜᱼᱟ, ᱚᱱᱟ ᱦᱚᱸ ᱵᱟᱰᱟᱭ ᱫᱚᱨᱠᱟᱨ ᱠᱟᱱᱟ᱾ ᱛᱤᱱᱟᱹᱜ ᱫᱤᱱ ᱠᱷᱚᱡ ᱜᱟᱹᱰᱤ ᱪᱟᱹᱞᱩᱭᱮᱫᱼᱟᱭ, ᱯᱨᱚᱯᱚᱨ ᱮᱠᱥᱯᱤᱨᱤᱭᱮᱱᱥ ᱢᱮᱱᱟᱜ ᱛᱟᱭᱟ ᱛᱚ, ᱰᱨᱟᱭᱵᱷᱤᱝ ᱞᱟᱭᱥᱮᱱᱥ ᱡᱚ ᱵᱮᱱᱟᱣ ᱠᱟᱜ ᱫᱚᱭ, ᱚᱱᱟ ᱨᱮᱱᱟᱜ ᱯᱨᱚᱯᱚᱨ ᱨᱩᱞ ᱨᱮᱜᱩᱞᱮᱥᱚᱱ ᱮ ᱢᱟᱱᱟᱭᱮᱫ ᱜᱮᱭᱟᱭ ᱛᱚ? ᱡᱩᱫᱤ ᱢᱟᱱᱟᱭᱮᱫ ᱟᱭ, ᱛᱚᱵᱮ ᱴᱷᱤᱠ ᱜᱮᱭᱟ᱾ ᱡᱩᱫᱤ ᱢᱟᱱᱟᱭᱮᱫᱼᱟ, ᱴᱷᱤᱠ ᱜᱮᱭᱟ᱾ ᱪᱮᱫᱟᱜ ᱥᱮ ᱚᱸᱰᱮ ᱫᱚ ᱞᱤᱢᱵᱩ ᱛᱮᱧ ᱪᱟᱯᱲᱟ ᱨᱮᱱᱟᱜ ᱛᱟᱦᱮᱸ ᱠᱟᱱᱟ, ᱚᱸᱰᱮ ᱫᱚ ᱧᱮᱞ ᱧᱚᱜ ᱠᱟᱛᱮ ᱛᱮᱧ ᱪᱟᱯᱲᱟ ᱨᱮᱱᱟᱜ ᱛᱟᱦᱮᱸ ᱠᱟᱱᱟ᱾ ᱪᱮᱫᱟᱜ ᱥᱮ ᱢᱟᱲᱟᱝ ᱥᱮᱫ ᱦᱚᱸ ᱵᱟᱲᱟᱭ ᱫᱚᱨᱠᱟᱨ ᱠᱟᱪᱚ ᱢᱮᱱᱟᱜ ᱠᱟᱜᱼᱟ᱾ ᱟᱨ ᱱᱩᱭ ᱦᱩᱭ ᱫᱟᱲᱮᱭᱟᱜᱼᱟ, ᱤᱧᱟᱹᱜ ᱵᱟᱲᱟᱭ ᱨᱮ ᱱᱩᱭ ᱦᱟᱸᱜ ᱮᱴᱟᱜ ᱜᱟᱹᱰᱤ ᱠᱚᱭ ᱪᱟᱹᱞᱩ ᱵᱟᱲᱟ ᱠᱟᱜᱼᱟ᱾ ᱮᱴᱟᱜ ᱜᱟᱹᱰᱤ ᱢᱮᱱᱫᱚ ᱡᱟᱦᱟᱸ ᱞᱮᱠᱟ ᱟᱵᱚ ᱢᱟᱨᱩᱛᱤ ᱠᱚᱨᱮᱱᱟᱜ ᱠᱤ ᱦᱩᱱᱰᱟᱭ ᱠᱚᱨᱮᱱᱟᱜ, ᱴᱟᱴᱟ ᱠᱚᱨᱮᱱᱟᱜ, ᱡᱟᱦᱟᱸ ᱠᱚᱢ ᱫᱟᱢ ᱜᱟᱹᱰᱤ, 10 ᱞᱟᱠᱷ ᱵᱷᱤᱛᱤᱨ ᱨᱮ ᱡᱟᱦᱟᱸ ᱠᱚ ᱧᱟᱢᱚᱜ ᱠᱟᱱᱟ, ᱚᱱᱟ ᱠᱚ ᱜᱟᱹᱰᱤ ᱯᱟᱞᱮ ᱪᱟᱹᱞᱩ ᱵᱟᱲᱟ ᱠᱟᱜ ᱜᱮᱭᱟᱭ᱾ ᱚᱱᱟ ᱠᱚ ᱪᱟᱹᱞᱩ ᱵᱟᱲᱟ ᱞᱮᱠᱷᱟᱱ ᱫᱚ ᱪᱮᱫ ᱪᱤᱠᱟᱹᱜᱼᱟ? ᱚᱱᱟ ᱠᱚᱨᱮᱱᱟᱜ ᱮᱠᱥᱮᱞᱮᱴᱟᱨ ᱨᱮᱱᱟᱜ ᱯᱟᱣᱟᱨ, ᱚᱱᱟ ᱠᱚᱨᱮᱱᱟᱜ ᱤᱧᱡᱤᱱ ᱠᱮᱯᱟᱥᱤᱴᱤ ᱟᱨ ᱱᱚᱣᱟ ᱛᱷᱟᱨ ᱨᱮᱱᱟᱜ ᱤᱧᱡᱤᱱ ᱠᱮᱯᱟᱥᱤᱴᱤ ᱵᱷᱮᱜᱟᱨ ᱜᱮᱭᱟ᱾ ᱛᱚ ᱦᱟᱱᱟ ᱠᱚ ᱱᱤᱱᱟᱹᱜ ᱫᱟᱵᱟᱣ ᱛᱮ, ᱡᱩᱫᱤ ᱱᱤᱱᱟᱹᱜ ᱫᱟᱵᱟᱣ ᱛᱮ ᱵᱟᱹᱭ ᱵᱟᱹᱭ ᱪᱟᱞᱟᱜ ᱠᱟᱱᱟ, ᱛᱚᱵᱮ ᱫᱚ ᱛᱷᱟᱨ ᱫᱚ ᱤᱱᱟᱹᱜ ᱫᱟᱵᱟᱣ ᱛᱮᱫᱚ ᱟᱹᱰᱤ ᱥᱯᱤᱰ ᱪᱟᱞᱟᱜᱼᱟ᱾ ᱟᱵᱚ ᱱᱚᱣᱟ ᱫᱚᱵᱚᱱ ᱵᱚᱨᱟᱵᱚᱨ ᱵᱚᱱ ᱵᱟᱲᱟᱭ ᱠᱟᱜ ᱜᱮᱭᱟ, ᱢᱤᱫᱴᱟᱝ, ᱪᱮᱫ ᱤᱧ ᱞᱟᱹᱭᱟ, 200 ᱥᱤᱥᱤ ᱤᱧᱡᱤᱱ, ᱵᱟᱠᱷᱟᱡ 300 ᱥᱤᱥᱤ ᱤᱧᱡᱤᱱ ᱵᱩᱞᱮᱴ ᱠᱚ, ᱵᱟᱠᱷᱟᱡ ᱡᱟᱦᱟᱸ ᱥᱴᱟᱭᱞᱤᱥ ᱜᱟᱹᱰᱤ ᱠᱚ, ᱠᱮᱴᱤᱮᱢ ᱠᱚ ᱢᱮᱱᱟᱜᱼᱟ, ᱟᱨ ᱵᱟᱝ ᱦᱤᱨᱳ ᱦᱚᱱᱰᱟ ᱠᱚ᱾ ᱠᱮᱴᱤᱮᱢ ᱫᱚ ᱱᱟᱥᱮᱱᱟᱜ ᱮᱢ ᱯᱮᱴᱨᱟ, ᱵᱷᱟᱭ ᱢᱟᱹᱨᱤ ᱪᱟᱞᱟᱜᱼᱟ᱾ ᱟᱨ ᱦᱤᱨᱳ ᱦᱚᱱᱰᱟ ᱠᱚᱫᱚ ᱱᱟᱥᱮᱱᱟᱜ ᱡᱩᱫᱤᱢ ᱯᱮᱴᱨᱟ, ᱮᱸᱰᱮ ᱜᱮ ᱪᱟᱞᱟᱜᱼᱟ᱾ ᱛᱚ ᱩᱱᱤ ᱫᱚ ᱚᱱᱠᱟ ᱜᱮ ᱦᱤᱨᱳ ᱦᱚᱱᱰᱟ ᱵᱷᱟᱹᱵᱤ ᱠᱟᱛᱮ ᱩᱱᱤ ᱦᱟᱸᱜ ᱮᱠᱥᱮᱞᱮᱴᱟᱨ ᱮ ᱫᱟᱵᱟᱣ ᱠᱟᱜᱼᱟᱭ, ᱟᱨ ᱵᱟᱝ ᱢᱟᱨᱩᱛᱤ ᱥᱩᱡᱩᱠᱤ, ᱴᱟᱴᱟ ᱠᱚᱨᱮᱱᱟᱜ ᱠᱚᱢ ᱫᱟᱢ ᱜᱟᱹᱰᱤ ᱵᱷᱟᱹᱵᱤ ᱠᱟᱛᱮ ᱦᱟᱸᱜ ᱮᱠᱥᱮᱞᱮᱴᱟᱨ ᱮ ᱫᱟᱵᱟᱣ ᱠᱟᱜᱼᱟᱭ᱾ ᱛᱷᱟᱨ ᱠᱟᱱᱟ ᱵᱷᱟᱹᱭ, ᱦᱮᱵᱤ ᱤᱧᱡᱤᱱ ᱠᱟᱱᱟ, ᱫᱟᱵᱟᱣ ᱠᱟᱜᱼᱟᱭ, ᱯᱩᱨᱟᱹ ᱯᱷᱟᱱᱴᱤᱞ ᱪᱟᱞᱟᱣ ᱟᱠᱟᱱᱟ᱾ ᱚᱱᱟ ᱩᱱᱤ ᱵᱟᱭ ᱴᱷᱤᱠᱟᱹ ᱞᱮᱜᱼᱟ, ᱩᱱᱤ ᱚᱱᱟ ᱵᱚᱦᱚᱜ ᱨᱮ ᱵᱟᱭ ᱤᱫᱤ ᱞᱮᱜᱼᱟ᱾ ᱟᱫᱚ ᱚᱱᱟᱜᱮ, ᱢᱟᱱᱮ ᱵᱟᱭᱤᱠ ᱠᱚ ᱪᱟᱹᱞᱩ ᱚᱠᱛᱚ ᱦᱚᱸ ᱚᱱᱠᱟᱧ ᱧᱮᱞ ᱵᱟᱲᱟ ᱠᱟᱜ ᱠᱚᱜᱮᱭᱟ ᱠᱤᱪᱷᱩ ᱜᱟᱱ ᱠᱚᱲᱟ ᱠᱚ, ᱟᱠᱚ ᱱᱟᱣᱟ ᱡᱚᱠᱷᱚᱱ ᱠᱚ ᱪᱟᱹᱞᱩᱭᱟ ᱢᱤᱫᱴᱟᱝ ᱠᱮᱴᱤᱮᱢ ᱜᱟᱹᱰᱤ ᱠᱤ ᱟᱯᱟᱪᱤ ᱜᱟᱹᱰᱤ ᱠᱚ, ᱡᱟᱦᱟᱸᱭ ᱡᱩᱫᱤ ᱟᱹᱜᱩ ᱠᱮᱜᱼᱟᱭ, ᱡᱟᱦᱟᱸᱭ ᱦᱤᱨᱳ ᱦᱚᱱᱰᱟ ᱢᱮᱱᱟᱜ ᱛᱟᱭᱟ, ᱩᱱᱤ ᱞᱟᱹᱭᱟ, "ᱢᱟᱥᱮ ᱢᱟᱥᱮ ᱤᱧ ᱠᱟᱹᱴᱤᱡ ᱤᱧ ᱪᱟᱹᱞᱩ ᱧᱚᱜᱟ᱾" ᱟᱫᱚ ᱪᱟᱹᱞᱩᱭᱟᱠᱚ, ᱫᱮᱡ ᱢᱟᱠᱚ ᱫᱮᱡᱚᱜᱼᱟ, ᱱᱚᱝᱠᱟ ᱴᱟᱴᱠᱟ ᱜᱮᱠᱚ ᱯᱮᱴᱮᱨ ᱜᱚᱫ ᱠᱟᱜᱼᱟ, ᱴᱟᱴᱠᱟ ᱜᱮ ᱫᱟᱹᱲᱟ᱾ ᱟᱫᱚ ᱵᱟᱭᱤᱠ ᱛᱮᱫᱚ ᱚᱱᱠᱟ ᱵᱟᱠᱚ ᱞᱩᱴᱟ᱾ ᱮᱱᱛᱮ ᱨᱮᱦᱚᱸ ᱯᱩᱭᱞᱩ ᱮᱠᱥᱯᱤᱨᱤᱭᱮᱱᱥ ᱥᱮ ᱦᱟᱦᱟᱲᱟ ᱫᱷᱟᱨᱟ ᱵᱩᱡᱷᱟᱹᱜᱼᱟ, ᱵᱚᱛᱚᱨ ᱫᱷᱟᱨᱟ ᱵᱩᱡᱷᱟᱹᱜᱼᱟ᱾ ᱟᱫᱚ ᱚᱱᱟᱜᱮ, ᱟᱫᱚ ᱚᱱᱟ ᱡᱟᱦᱟᱸ ᱛᱷᱟᱨ ᱜᱟᱹᱰᱤ, ᱚᱱᱟ ᱫᱚ ᱞᱟᱛᱟᱨ ᱨᱮ ᱴᱮᱥᱴ ᱠᱟᱛᱷᱟ᱾ ᱞᱟᱛᱟᱨ ᱨᱮ ᱡᱩᱫᱤ ᱩᱱᱤ ᱯᱮᱴᱮᱨ ᱠᱮᱭᱟᱭ, ᱮᱠᱥᱮᱞᱮᱴᱟᱨ ᱮ ᱫᱟᱵᱟᱣ ᱠᱮᱭᱟᱭ, ᱛᱚᱵᱮ ᱫᱚ ᱫᱟᱹᱲ ᱠᱮᱭᱟᱭ ᱢᱟᱲᱟᱝ ᱥᱮᱫ, ᱚᱱᱟ ᱛᱟᱯᱚᱨᱮ ᱵᱨᱮᱠ ᱮ ᱫᱟᱵᱟᱣ ᱛᱟᱨᱟ ᱠᱮᱭᱟ, ᱴᱷᱤᱠ ᱜᱮᱭᱟ᱾ ᱠᱤᱱᱛᱩ ᱪᱮᱛᱟᱱ ᱨᱮ ᱟᱢᱮᱢ ᱫᱟᱵᱟᱣᱮᱜᱼᱟ, ᱪᱮᱛᱟᱱ ᱨᱮᱢ ᱫᱟᱵᱟᱣ ᱠᱷᱟᱱ ᱢᱟ ᱟᱫᱚ ᱪᱮᱛᱟᱱ ᱠᱷᱚᱡ ᱫᱚ ᱚᱠᱟ ᱥᱮᱫ ᱪᱟᱞᱟᱜᱼᱟ? ᱞᱟᱛᱟᱨ ᱜᱮ ᱧᱩᱨᱩᱜᱼᱟ᱾ ᱫᱟᱵᱟᱣ ᱠᱟᱜᱼᱟᱭ, ᱞᱟᱛᱟᱨ ᱥᱮᱫ ᱧᱩᱨ ᱟᱠᱟᱱᱟ᱾ ᱟᱫᱚ ᱞᱤᱢᱵᱩ ᱢᱟᱱᱮ ᱞᱤᱢᱵᱩ ᱛᱮᱱ ᱞᱮᱠᱷᱟᱱ ᱥᱩᱵᱷᱚ ᱠᱚ ᱞᱟᱹᱭᱟ, ᱚᱸᱰᱮ ᱢᱟ ᱚᱥᱩᱵᱷᱚ ᱦᱩᱭᱮᱱ ᱛᱟᱭᱟ, ᱟᱫᱚ ᱞᱤᱢᱵᱩ ᱨᱮᱱᱟᱜ ᱡᱚᱨᱩᱨᱚᱛ ᱪᱮᱫ? ᱛᱟᱨ ᱢᱟᱱᱮ ᱱᱚᱰᱮ ᱠᱷᱚᱱ ᱵᱷᱟᱹᱵᱤ ᱛᱟᱵᱚᱱ ᱯᱮ, ᱞᱤᱢᱵᱩ ᱛᱮᱱ ᱪᱟᱯᱲᱟ ᱠᱟᱛᱮ ᱫᱚ ᱪᱮᱫ ᱦᱚᱸ ᱥᱩᱵᱷᱚ ᱚᱥᱩᱵᱷᱚ ᱨᱮᱱᱟᱜ ᱫᱚ ᱯᱷᱚᱨᱚᱠ ᱵᱟᱹᱱᱩᱜᱼᱟ᱾ ᱟᱨ ᱜᱟᱹᱰᱤ ᱪᱟᱹᱞᱩ ᱴᱷᱤᱠ ᱥᱟᱺᱦᱤᱡ ᱵᱟᱲᱟᱭ ᱫᱚᱨᱠᱟᱨ᱾ ᱚᱱᱟ ᱠᱷᱟᱹᱛᱤᱨ ᱠᱚᱲᱟ ᱦᱩᱭᱮᱱ, ᱠᱩᱲᱤ ᱦᱩᱭᱮᱱ, ᱯᱟᱯᱟ ᱠᱤ ᱯᱚᱨᱤ ᱦᱩᱭᱮᱱ ᱟᱨ ᱵᱟᱝ ᱯᱟᱯᱟ ᱠᱤ ᱯᱟᱨᱟ ᱦᱩᱭᱮᱱ, ᱡᱟᱦᱟᱸᱭ ᱜᱮᱠᱚ ᱦᱩᱭᱮᱱ, ᱯᱩᱭᱞᱩ ᱜᱟᱹᱰᱤ ᱠᱚᱯᱮ ᱟᱹᱜᱩᱭᱮᱫ ᱠᱷᱟᱱ ᱫᱚ ᱠᱟᱹᱴᱤᱡ ᱥᱟᱵᱫᱷᱟᱱ ᱧᱚᱜ ᱛᱮ ᱰᱨᱟᱭᱵᱷᱟᱨ ᱠᱚ ᱤᱫᱤ ᱠᱟᱛᱮ ᱵᱚᱱ ᱪᱟᱞᱟᱜ ᱢᱟ᱾ ᱤᱧ ᱡᱚᱠᱷᱚᱱ ᱯᱩᱭᱞᱩ ᱜᱟᱹᱰᱤᱧ ᱟᱹᱜᱩ ᱞᱮᱫᱼᱟ, ᱤᱧ ᱫᱚ ᱰᱨᱟᱭᱵᱷᱟᱨ ᱤᱫᱤ ᱠᱟᱛᱮ ᱤᱧ ᱪᱟᱞᱟᱣ ᱞᱮᱱᱟ᱾ ᱪᱮᱫᱟᱜ ᱥᱮ ᱤᱧ ᱪᱮᱛᱟᱱ ᱨᱮ ᱠᱚᱱᱯᱷᱤᱰᱮᱱᱴ ᱵᱟᱝ ᱛᱟᱦᱮᱸ ᱠᱟᱱᱟ, ᱱᱟᱣᱟ ᱜᱟᱹᱰᱤ ᱚᱲᱟᱜ ᱛᱮ ᱥᱮᱴᱮᱨ ᱞᱮᱱ ᱜᱮ, ᱛᱟᱨᱯᱚᱨᱮ ᱵᱷᱟᱹᱜᱤ ᱧᱚᱜ ᱰᱨᱟᱭᱵᱷᱤᱝ ᱤᱧ ᱪᱮᱫ ᱞᱮᱜᱮ, ᱛᱟᱨᱯᱚᱨᱮᱧ ᱪᱟᱹᱞᱩᱭᱟ᱾ ᱟᱨ ᱡᱩᱫᱤ ᱯᱨᱚᱯᱚᱨ ᱩᱱᱤ ᱰᱨᱟᱭᱵᱷᱤᱝ ᱞᱟᱭᱥᱮᱱᱥ ᱨᱮᱱᱟᱜ ᱱᱤᱭᱚᱢ ᱠᱟᱹᱱᱩᱱ ᱠᱚᱭ ᱢᱟᱱᱟᱭᱮᱫ ᱜᱮᱭᱟᱭ, ᱛᱚᱵᱮ ᱫᱚ ᱴᱷᱤᱠ ᱜᱮᱭᱟ᱾ ᱰᱨᱟᱭᱵᱷᱤᱝ ᱞᱟᱭᱥᱮᱱᱥ ᱫᱚ ᱦᱮᱱᱟᱜᱼᱟ, ᱟᱹᱰᱤ ᱜᱟᱱ ᱦᱚᱲ ᱴᱷᱮᱱ ᱢᱮᱱᱟᱜᱼᱟ, ᱢᱮᱱᱠᱷᱟᱱ ᱚᱱᱟ ᱨᱮᱱᱟᱜ ᱱᱤᱭᱚᱢ ᱠᱟᱹᱱᱩᱱ ᱟᱸᱡᱚᱢ ᱦᱚᱸ ᱫᱚᱨᱠᱟᱨ᱾ ᱟᱢ ᱫᱚ ᱰᱨᱟᱭᱵᱷᱤᱝ ᱞᱟᱭᱥᱮᱱᱥ ᱮᱢ ᱧᱟᱢ ᱠᱟᱜᱼᱟ, ᱢᱮᱱᱠᱷᱟᱱ ᱜᱟᱹᱰᱤ ᱫᱚᱢ ᱪᱟᱹᱞᱩᱭᱮᱫᱼᱟ 100 ᱛᱮ, 200 ᱛᱮᱢ ᱪᱟᱹᱞᱩᱭᱮᱫᱼᱟ᱾ 100 200 ᱛᱮ ᱪᱟᱹᱞᱩ ᱨᱮᱱᱟᱜ ᱪᱮᱫ ᱦᱚᱸ ᱢᱤᱫᱴᱮᱱ ᱱᱤᱭᱚᱢ ᱠᱟᱹᱱᱩᱱ ᱜᱮ ᱵᱟᱹᱱᱩᱜᱼᱟ RTO office ᱨᱮ, ᱡᱮ ᱟᱢ 100 ᱪᱮᱛᱟᱱ ᱛᱮ, 200 ᱪᱮᱛᱟᱱ ᱛᱮ ᱪᱟᱹᱞᱩᱭ ᱢᱮ᱾ ᱩᱱᱤ ᱦᱚᱸ ᱰᱨᱟᱭᱵᱷᱤᱝ ᱞᱟᱭᱥᱮᱱᱥ ᱢᱟ ᱢᱮᱱᱟᱜ ᱛᱟᱭ, ᱩᱱᱤ ᱦᱚᱸᱠᱚ ᱢᱮᱱ ᱠᱟᱣᱫᱮᱭᱟ 100 ᱪᱮᱛᱟᱱ ᱛᱮ ᱟᱞᱚᱢ ᱞᱟᱜᱟᱭᱟ, ᱵᱟᱠᱷᱟᱡ ᱫᱚ ᱯᱷᱟᱭᱤᱱ ᱮᱢ ᱮᱢᱚᱜᱼᱟ᱾ ᱮᱱᱛᱮ ᱨᱮᱦᱚᱸ ᱠᱚ ᱞᱟᱜᱟᱭᱮᱫᱼᱟ ᱞᱟᱭᱥᱮᱱᱥ ᱛᱟᱦᱮᱸ ᱛᱩᱞᱩᱡ, ᱠᱟᱨᱚᱱ ᱩᱱᱤ ᱫᱚ ᱵᱟᱭ ᱟᱸᱡᱚᱢᱮᱫᱼᱟ, ᱵᱟᱭ ᱵᱟᱛᱟᱭᱮᱫᱼᱟ ᱰᱨᱟᱭᱵᱷᱤᱝ, ᱢᱟᱱᱮ ᱰᱨᱟᱭᱵᱷᱤᱝ ᱨᱩᱞ ᱨᱮᱜᱩᱞᱮᱥᱚᱱ᱾ ᱚᱱᱟ ᱠᱷᱟᱹᱛᱤᱨ ᱟᱹᱰᱤ ᱜᱟᱱ ᱦᱚᱲ ᱫᱚ ᱵᱟᱠᱚ ᱟᱸᱡᱚᱢᱟ, ᱟᱹᱰᱤ ᱜᱟᱱ ᱦᱚᱲ ᱫᱚᱠᱚ ᱟᱸᱡᱚᱢᱟ᱾ ᱛᱚ ᱩᱱᱤ ᱠᱩᱲᱤ ᱫᱚ ᱦᱩᱭ ᱫᱟᱲᱮᱭᱟᱜᱼᱟ ᱵᱟᱭ ᱟᱸᱡᱚᱢ ᱠᱟᱜᱼᱟᱭ, ᱵᱟᱠᱷᱟᱡ ᱚᱱᱟ ᱮᱠᱥᱯᱤᱨᱤᱭᱮᱱᱥ ᱵᱟᱝ ᱛᱟᱦᱮᱸ ᱠᱚᱜᱼᱟ, ᱚᱱᱟ ᱠᱷᱟᱹᱛᱤᱨ ᱚᱱᱠᱟ ᱦᱩᱭᱱᱟ᱾ ᱟᱹᱰᱤ ᱜᱟᱱ ᱦᱚᱲ ᱥᱟᱞᱟᱜ ᱚᱱᱠᱟ ᱜᱷᱚᱴᱟᱜ ᱜᱮᱭᱟ᱾ ᱛᱚ ᱵᱟᱭ ᱪᱤᱠᱟᱹ ᱞᱮᱱᱟᱭ, ᱚᱱᱟᱜᱮ ᱢᱟᱨᱟᱝ ᱠᱟᱛᱷᱟ᱾ ᱡᱩᱫᱤ ᱪᱤᱠᱟᱹ ᱠᱚᱜᱼᱟᱭ, ᱜᱚᱡ ᱴᱟᱴᱠᱟ, ᱱᱟᱣᱟ ᱜᱟᱹᱰᱤ ᱟᱹᱜᱩᱢ ᱪᱟᱞᱟᱣ ᱠᱟᱱᱟᱢ, ᱜᱚᱡ ᱮᱱᱟ᱾ ᱛᱚ ᱚᱱᱟ ᱠᱷᱟᱹᱛᱤᱨ ᱯᱟᱯᱟ ᱠᱤ ᱯᱚᱨᱤ ᱦᱩᱭᱮᱱ ᱟᱨ ᱵᱟᱝ ᱡᱟᱦᱟᱸᱭ ᱜᱮ ᱦᱩᱭᱮᱱ, ᱠᱟᱹᱴᱤᱡ ᱥᱟᱵᱫᱷᱟᱱ ᱧᱚᱜ ᱛᱮ ᱚᱱᱠᱟ ᱴᱟᱴᱠᱟ ᱠᱚ ᱪᱟᱹᱞᱩ ᱫᱚ ᱵᱟᱭ ᱡᱩᱛᱩᱜ ᱠᱟᱱᱟᱭ᱾ ᱚᱱᱠᱟ ᱴᱟᱴᱠᱟ ᱵᱟᱝ ᱵᱟᱲᱟᱭ ᱟᱛᱮᱫ ᱠᱷᱟᱹᱞᱤ ᱚᱱᱟ ᱜᱟᱹᱰᱤ ᱠᱮᱥ ᱨᱮᱫᱚ ᱵᱟᱝ, ᱡᱚᱛᱚᱱ ᱠᱮᱥ ᱨᱮᱜᱮ, ᱡᱚᱛᱚᱱ ᱠᱮᱥ ᱨᱮᱜᱮ ᱢᱟᱲᱟᱝ ᱵᱩᱡᱷᱟᱹᱣ ᱫᱚᱨᱠᱟᱨ ᱚᱱᱟ ᱵᱤᱥᱚᱭ ᱛᱮ᱾ ᱡᱩᱫᱤ ᱯᱩᱭᱞᱩ ᱵᱚᱱ ᱵᱟᱯᱞᱟᱜ ᱠᱟᱱᱟ, ᱱᱟᱣᱟ ᱵᱟᱹᱦᱩ ᱚᱲᱟᱜ ᱛᱮ ᱦᱤᱡᱩᱜ ᱠᱟᱱᱟᱭ, ᱛᱚ ᱩᱱᱤ ᱢᱟᱲᱟᱝ ᱵᱚᱱ ᱵᱩᱡᱷᱟᱹᱣ ᱮᱭᱟ ᱚᱠᱟ ᱞᱮᱠᱟᱱᱤᱡ ᱠᱟᱱᱟᱭ, ᱚᱠᱟ ᱞᱮᱠᱟᱱ ᱯᱨᱚᱰᱟᱠᱴ ᱠᱟᱱᱟᱭ ᱱᱩᱭ, ᱩᱱᱤ ᱥᱟᱞᱟᱜ ᱚᱠᱟ ᱞᱮᱠᱟ ᱵᱤᱦᱮᱵᱽ ᱫᱚᱨᱠᱟᱨ᱾ ᱵᱟᱠᱷᱟᱡ ᱯᱩᱭᱞᱩ ᱦᱤᱞᱳᱜ ᱠᱷᱚᱡ ᱜᱮ ᱛᱟᱯᱟᱢ ᱠᱷᱟᱹᱯᱟᱹᱨᱤ, ᱢᱤᱫ ᱪᱟᱸᱫᱚ ᱵᱟᱝ ᱦᱩᱭᱩᱜᱼᱟ ᱰᱤᱵᱷᱚᱨᱥ, ᱚᱱᱠᱟ ᱦᱩᱭᱩᱜ ᱠᱟᱱᱟ᱾ ᱫᱩᱞᱟᱹᱲ ᱫᱩᱯᱞᱟᱹᱲ ᱨᱮᱦᱚᱸ ᱡᱟᱦᱟᱸᱭ ᱠᱚᱯᱮ ᱫᱩᱞᱟᱹᱲᱮᱜᱼᱟ, ᱛᱚ ᱩᱱᱠᱩ ᱦᱚᱸ ᱟᱯᱮ ᱢᱟᱲᱟᱝ ᱵᱩᱡᱷᱟᱹᱣ, ᱟᱱᱰᱟᱨᱥᱴᱮᱱᱰᱤᱝ ᱯᱟᱣᱟᱨ ᱟᱯᱮ ᱵᱷᱤᱛᱤᱨ ᱨᱮ ᱛᱟᱦᱮᱸ ᱫᱚᱨᱠᱟᱨ᱾ ᱵᱩᱡᱷᱟᱹᱣ ᱛᱤᱭᱳᱜ ᱫᱚᱨᱠᱟᱨ ᱱᱩᱭ ᱠᱚᱲᱟᱴᱟᱭ ᱚᱠᱟ ᱞᱮᱠᱟᱱᱟ, ᱠᱩᱲᱤᱴᱟᱭ ᱚᱠᱟ ᱞᱮᱠᱟᱱᱟ, ᱵᱟᱠᱷᱟᱡ ᱫᱚ ᱵᱨᱮᱠᱚᱯᱚᱜᱼᱟ, ᱟᱹᱰᱤ ᱞᱚᱜᱚᱱ ᱵᱨᱮᱠᱚᱯᱚᱜᱼᱟ᱾ ᱥᱮᱢ ᱥᱤᱪᱩᱭᱮᱥᱚᱱ, ᱜᱟᱹᱰᱤ ᱵᱤᱥᱚᱭ ᱛᱮ ᱩᱱᱤ ᱵᱟᱭ ᱵᱩᱡᱷᱟᱹᱣ ᱞᱮᱜᱼᱟ, ᱞᱮᱵᱮᱫ ᱠᱮᱜᱼᱟᱭ, ᱜᱷᱚᱞᱴᱟᱭᱮᱱᱟ, ᱯᱟᱞᱴᱟᱭᱮᱱᱟ᱾ ᱛᱚ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱛᱚ ᱱᱚᱣᱟ ᱠᱟᱛᱷᱟ ᱜᱮ ᱠᱟᱹᱴᱤᱡ ᱟᱯᱮ ᱠᱚ ᱥᱟᱞᱟᱜ ᱥᱮᱭᱟᱨ ᱥᱟᱱᱟ ᱠᱤᱫᱤᱧᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾